ᱟᱨᱮ, ᱟᱯᱮ ᱢᱟ ᱥᱟᱱᱛᱟᱞᱟᱜ ᱤᱭᱟᱹ ᱯᱮ ᱫᱮᱠᱷᱟᱣ ᱟᱠᱟᱫ ᱛᱟᱵᱚᱱᱟ, ᱠᱷᱨᱤᱥᱴᱟᱱ ᱵᱟᱯᱞᱟ ᱫᱚ ᱪᱤᱠᱟᱛᱮ ᱦᱩᱭᱩᱜᱼᱟ ᱚᱸᱰᱮ ᱫᱚ? ᱦᱮᱸ? ᱟᱫᱚ ᱛᱚᱵᱮ ᱠᱷᱨᱤᱥᱴᱟᱱ ᱫᱚ ᱡᱮᱭᱥᱮ ᱠᱤ ᱪᱮᱫ ᱞᱮᱠᱟ, ᱩᱱᱠᱩ ᱫᱚ ᱥᱟᱱᱛᱟᱞ ᱫᱚᱠᱚ ᱵᱟᱝ ᱠᱟᱱᱟ? ᱟᱨᱮ, ᱥᱟᱱᱛᱟᱞ ᱫᱚ ᱚᱠᱟᱴᱟᱜ ᱠᱚ ᱢᱮᱛᱟᱜᱼᱟ ᱥᱟᱱᱛᱟᱞ ᱵᱟᱯᱞᱟ ᱫᱚ? ᱚᱱᱟ ᱫᱚ ᱫᱷᱚᱨᱚᱢ ᱥᱮᱫ ᱫᱚ ᱪᱤᱠᱟᱛᱮ ᱪᱟᱞᱟᱣ ᱮᱱᱟ ᱚᱸᱰᱮ ᱫᱚ ᱰᱨᱮᱥ ᱫᱚ? ᱥᱟᱱᱛᱟᱞᱟᱜ ᱞᱮᱠ ᱟᱪᱟᱨ ᱚᱠᱟᱴᱟᱜ ᱫᱚ ᱥᱟᱱᱛᱟᱞᱟᱜ ᱴᱨᱮᱰᱤᱥᱚᱱ ᱫᱮᱠᱷᱟᱣ ᱡᱟᱹᱨᱩᱲ᱾ ᱚᱱᱟ ᱫᱚ ᱥᱟᱱᱛᱟᱞᱟᱜ ᱴᱨᱮᱰᱤᱥᱚᱱ ᱰᱨᱮᱥ ᱫᱚ ᱛᱷᱚᱲᱮ ᱠᱟᱱᱟ ᱚᱸᱰᱮ ᱵᱟᱠᱚ ᱢᱮᱱ ᱠᱟᱜᱼᱟ ᱡᱮ ᱵᱚᱞᱮ ᱠᱟᱹᱦᱩ ᱫᱚ ᱡᱟᱦᱟᱸ ᱛᱤᱱᱟᱹᱜ ᱢᱟᱨᱟᱜ ᱤᱞ ᱮ ᱞᱟᱜᱟᱣ ᱡᱚᱝᱟᱜ ᱨᱮᱦᱚᱸ, ᱮᱱᱛᱮ ᱨᱮᱦᱚᱸ ᱩᱱᱤ ᱫᱚ ᱠᱟᱹᱦᱩ ᱜᱮᱭ ᱛᱟᱦᱮᱱᱟ᱾ ᱴᱷᱤᱠ ᱚᱱᱠᱟ ᱜᱮ ᱡᱟᱦᱟᱸᱭ ᱰᱩᱯᱞᱤᱠᱮᱴ ᱵᱟᱞᱟ ᱢᱮᱱᱟᱜ ᱠᱚᱣᱟ, ᱡᱟᱦᱟᱸ ᱛᱤᱱᱟᱹᱜ ᱜᱮ ᱯᱟᱹᱧᱪᱤ ᱯᱟᱲᱦᱟᱴ ᱛᱮᱠᱚ ᱵᱟᱸᱫᱮᱜ ᱨᱮᱦᱚᱸ ᱥᱮᱠᱚ ᱰᱮᱸᱜᱟᱜ ᱨᱮᱦᱚᱸ, ᱮᱱᱛᱮ ᱨᱮᱦᱚᱸ ᱩᱱᱠᱩ ᱫᱚ ᱰᱩᱯᱞᱤᱠᱮᱴ ᱜᱮᱠᱚ ᱛᱟᱦᱮᱱᱟ᱾ ᱮᱠᱫᱚᱢ ᱥᱟᱹᱨᱤ ᱠᱟᱛᱷᱟ ᱠᱟᱱᱟ᱾ ᱟᱫᱚ ᱵᱚᱱ ᱢᱮᱱ ᱮᱫᱟ ᱡᱮ ᱵᱚᱞᱮ ᱟᱥᱟᱢ ᱫᱤᱥᱚᱢ ᱥᱟᱱᱛᱟᱞ ᱫᱚ ᱪᱤᱠᱟᱛᱮ ᱵᱟᱵᱚᱱ ᱰᱮᱵᱷᱞᱚᱯᱚᱜ ᱠᱟᱱᱟ? ᱛᱚ ᱱᱚᱜᱼᱚ ᱱᱚᱣᱟ ᱠᱟᱱ ᱜᱮᱭᱟ ᱠᱟᱨᱚᱱ ᱫᱚ, ᱡᱮ ᱟᱥᱟᱢ ᱫᱤᱥᱚᱢ ᱥᱟᱱᱛᱟᱞ ᱪᱮᱫᱟᱜ ᱵᱟᱝᱵᱚᱱ ᱰᱮᱵᱷᱞᱚᱯᱚᱜ ᱠᱟᱱᱟ᱾ ᱠᱟᱨᱚᱱ ᱪᱮᱫᱟᱜ ᱥᱮ ᱟᱥᱟᱢ ᱫᱤᱥᱚᱢ ᱨᱮᱱ ᱡᱟᱦᱟᱸᱭ ᱯᱟᱹᱴᱷᱩᱣᱟᱹ ᱜᱤᱫᱽᱨᱟᱹ ᱢᱮᱱᱟᱜ ᱠᱚᱣᱟ, ᱠᱩᱲᱤ ᱠᱚᱲᱟ ᱢᱮᱱᱟᱜ ᱠᱚᱣᱟ, ᱡᱟᱦᱟᱸᱭ ᱢᱟᱹᱭ ᱜᱤᱫᱽᱨᱟᱹ ᱵᱟᱹᱵᱩ ᱜᱤᱫᱽᱨᱟᱹ ᱛᱟᱠᱚ ᱢᱮᱱᱟᱜ ᱠᱚᱣᱟ, ᱵᱮᱥᱤᱨ ᱵᱷᱟᱜᱽ ᱡᱟᱹᱥᱛᱤ ᱜᱮ ᱛᱮᱦᱮᱧ ᱰᱩᱯᱞᱤᱠᱮᱴ ᱥᱟᱱᱛᱟᱞ ᱠᱚ ᱵᱮᱱᱟᱣ ᱪᱩᱠᱟᱹᱣ ᱠᱟᱱᱟ᱾ ᱟᱨ ᱥᱟᱱᱛᱟᱞ ᱥᱚᱢᱟᱡᱽ ᱨᱮᱱᱟᱜ ᱧᱩᱛᱩᱢ ᱠᱟᱛᱮ ᱩᱱᱠᱩ ᱵᱤᱫᱮᱥᱤ ᱫᱷᱚᱨᱚᱢ ᱨᱮᱱᱟᱜ ᱡᱟᱦᱟᱸ ᱠᱟᱞᱪᱟᱨ ᱠᱟᱱᱟ, ᱚᱱᱟ ᱛᱮᱦᱮᱧ ᱠᱚ ᱫᱮᱠᱷᱟᱣᱮᱫ ᱠᱟᱱᱟ ᱥᱮᱠᱚ ᱥᱚᱫᱚᱨᱮᱫ ᱠᱟᱱᱟ᱾ ᱟᱨ ᱡᱟᱦᱟᱸ ᱞᱮᱠᱟ ᱧᱮᱞ ᱮᱱᱟ ᱡᱮ ᱵᱚᱞᱮ ᱰᱟᱦᱟᱨ ᱨᱮ ᱨᱮᱞᱤ ᱠᱚ ᱛᱩᱫ ᱟᱠᱟᱫᱼᱟ᱾ ᱛᱚ ᱜᱟᱛᱮ ᱠᱚ, ᱟᱵᱚ ᱥᱯᱚᱥᱴᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱵᱚᱞᱮ ᱵᱳᱨᱰ ᱨᱮ ᱚᱞ ᱢᱮᱱᱟᱜᱼᱟ ᱥᱟᱱᱛᱟᱞᱤ ᱠᱟᱞᱪᱟᱨ, ᱴᱷᱤᱠ ᱜᱮᱭᱟ, ᱠᱟᱞᱪᱟᱨᱟᱞ ᱨᱮᱞᱤ᱾ ᱱᱚᱣᱟ ᱵᱳᱨᱰ ᱨᱮ ᱥᱯᱚᱥᱴᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱣᱟ ᱥᱟᱶ ᱡᱚᱡᱚᱢ ᱥᱟᱶ ᱯᱟᱦᱴᱟ ᱨᱮ ᱟᱯᱮ ᱯᱮ ᱧᱮᱞ ᱫᱟᱲᱮᱭᱟᱜ ᱠᱟᱱᱟ ᱡᱚᱭ ᱥᱟᱱᱛᱟᱞ᱾ ᱡᱟᱭᱦᱳᱠ, ᱡᱚᱭ ᱥᱟᱱᱛᱟᱞ ᱚᱸᱰᱮ ᱚᱞ ᱢᱮᱱᱟᱜᱼᱟ, ᱩᱱᱤ ᱠᱩᱲᱤ ᱜᱤᱫᱽᱨᱟᱹᱭ ᱥᱟᱵ ᱠᱟᱜᱼᱟ ᱡᱚᱭ ᱥᱟᱱᱛᱟᱞ, ᱟᱨ ᱞᱮᱸᱜᱟ ᱨᱮ ᱡᱟᱦᱟᱸᱭ ᱵᱟᱹᱵᱩ ᱠᱚᱲᱟᱭ ᱥᱟᱵ ᱠᱟᱜᱼᱟ ᱚᱱᱟ ᱨᱮ ᱚᱞ ᱢᱮᱱᱟᱜᱼᱟ ᱥᱟᱱᱛᱟᱞᱤ ᱠᱟᱞᱪᱟᱨ᱾ ᱟᱨ ᱱᱚᱰᱮ ᱵᱟᱹᱦᱩ ᱡᱟᱶᱟᱭ ᱞᱮᱠᱟᱛᱮ ᱡᱟᱦᱟᱸ ᱠᱚ ᱥᱚᱫᱚᱨ ᱟᱠᱟᱫ ᱠᱤᱱᱟ ᱵᱟᱨᱭᱟ ᱠᱩᱲᱤ ᱠᱚᱲᱟ, ᱱᱩᱠᱤᱱ ᱫᱚ ᱱᱟᱦᱟᱜ ᱤᱥᱟᱹᱭ ᱫᱷᱚᱨᱚᱢ ᱨᱮᱱ, ᱤᱥᱟᱹᱭ ᱫᱷᱚᱨᱚᱢ ᱨᱮᱱᱟᱜ ᱡᱟᱦᱟᱸ ᱵᱟᱯᱞᱟ ᱵᱤᱦᱟᱹ ᱨᱮᱱᱟᱜ ᱡᱟᱦᱟᱸ ᱰᱨᱮᱥ ᱠᱟᱱᱟ, ᱠᱚᱴ ᱥᱮ ᱜᱷᱟᱜᱽᱨᱟ ᱵᱚᱱ ᱢᱮᱛᱟᱜᱼᱟ, ᱚᱱᱟ ᱠᱚ ᱦᱚᱨᱚᱜ ᱟᱠᱚᱣᱟ᱾ ᱛᱚ ᱚᱱᱠᱟ ᱜᱮ ᱱᱩᱠᱤᱱ ᱠᱚ ᱦᱚᱨᱚᱜ ᱦᱚᱪᱚ ᱟᱠᱟᱫ ᱠᱤᱱᱟ ᱟᱨ ᱛᱮᱦᱮᱧ ᱱᱚᱰᱮ ᱠᱚ ᱫᱟᱣᱟᱭᱮᱫ ᱠᱟᱱᱟ ᱥᱮ ᱫᱤᱥᱚᱢ ᱦᱚᱲ ᱠᱚ ᱞᱟᱹᱭ ᱟᱠᱚ ᱠᱟᱱᱟ, ᱯᱟᱥᱱᱟᱣ ᱫᱟᱠᱚ, ᱢᱮᱱ ᱫᱟᱠᱚ ᱱᱚᱣᱟ ᱫᱚ ᱠᱟᱛᱷᱟᱡ ᱥᱟᱱᱛᱟᱞᱤ ᱠᱟᱞᱪᱟᱨ ᱠᱟᱱᱟ ᱥᱮ ᱠᱟᱞᱪᱟᱨᱟᱞ ᱨᱮᱞᱤ ᱠᱟᱱᱟ, ᱱᱚᱣᱟ ᱠᱟᱛᱷᱟ ᱠᱚ ᱢᱮᱱ ᱦᱚᱪᱚᱭᱮᱫᱟ᱾ ᱛᱚ ᱵᱚᱭᱦᱟ ᱠᱚ, ᱟᱯᱮ ᱜᱮ ᱞᱟᱹᱭ ᱛᱟᱵᱚᱱ ᱯᱮ, ᱡᱩᱫᱤ ᱟᱵᱚ ᱡᱩᱫᱤ ᱱᱚᱝᱠᱟ ᱜᱮ ᱡᱮ ᱵᱚᱞᱮ ᱮᱴᱟᱜ ᱥᱚᱢᱟᱡᱽ ᱨᱮᱱᱟᱜ, ᱮᱴᱟᱜ ᱡᱟᱹᱛᱤ ᱨᱮᱱᱟᱜ, ᱮᱴᱟᱜ ᱫᱷᱚᱨᱚᱢ ᱨᱮᱱᱟᱜ ᱡᱩᱫᱤ ᱛᱮᱦᱮᱧ ᱵᱚᱱ ᱯᱨᱚᱪᱟᱨᱟ, ᱛᱮᱦᱮᱧ ᱟᱯᱱᱟᱨ ᱡᱮᱴᱟ ᱫᱷᱚᱨᱚᱢ ᱢᱮᱱᱟᱜ ᱛᱟᱵᱚᱱᱟ, ᱟᱯᱱᱟᱨ ᱡᱮᱴᱟ ᱠᱟᱞᱪᱟᱨ ᱢᱮᱱᱟᱜ ᱛᱟᱵᱚᱱᱟ, ᱚᱱᱟ ᱵᱟᱝ ᱯᱨᱚᱪᱟᱨ ᱠᱟᱛᱮ ᱮᱴᱟᱜ ᱡᱟᱹᱛᱤ ᱨᱮᱱᱟᱜ, ᱮᱴᱟᱜ ᱫᱷᱚᱨᱚᱢ ᱨᱮᱱᱟᱜ ᱟᱵᱚ ᱡᱩᱫᱤ ᱵᱚᱱ ᱱᱚᱝᱠᱟ ᱵᱚᱱ ᱯᱨᱚᱪᱟᱨ ᱵᱟᱲᱟᱭᱟ, ᱟᱵᱚ ST ᱧᱟᱢᱟᱵᱚᱱ ᱪᱮᱠᱟᱛᱮ? ᱟᱫᱚ ᱵᱚᱭᱦᱟ, ST ᱵᱟᱵᱚᱱ ᱧᱟᱢ ᱮᱫᱟ, ᱚᱱᱟ ᱨᱮᱱᱟᱜ ᱫᱳᱥᱤᱫᱟᱨ ᱫᱚ ᱚᱠᱚᱭ ᱠᱟᱱᱟ ᱠᱚ? ᱟᱵᱚ ᱜᱮ ᱠᱟᱱ ᱜᱮᱭᱟ ᱵᱚᱱ᱾ ᱜᱟᱛᱮ ᱠᱚ, ᱤᱧ ᱞᱟᱹᱭ ᱟᱯᱮ ᱠᱟᱱᱟ, ᱱᱚᱣᱟ ᱫᱚ ᱱᱟᱦᱟᱜ ᱟᱥᱟᱢ ᱯᱚᱱᱚᱛ ᱨᱟᱱᱤᱠᱩᱴᱟ ᱠᱚᱞᱮᱡᱽ ᱨᱮᱱᱟᱜ ᱠᱟᱱᱟ᱾ ᱟᱹᱰᱤ ᱛᱮ ᱫᱩᱠ ᱟᱨ ᱵᱷᱟᱵᱽᱱᱟ ᱨᱮᱱᱟᱜ ᱠᱟᱛᱷᱟ ᱠᱟᱱᱟ ᱱᱚᱣᱟ ᱫᱚ᱾ ᱨᱟᱱᱤᱠᱩᱴᱟ ᱩᱫᱟᱞᱜᱩᱲᱤ ᱵᱟᱝ? ᱦᱮᱸ᱾ ᱟᱪᱪᱷᱟ, ᱢᱤᱫᱴᱮᱡ ᱵᱤᱥᱚᱭ ᱱᱤᱭᱮᱛᱮ ᱤᱧ ᱫᱚᱧ ᱠᱚᱞ ᱟᱠᱟᱫ ᱟᱹᱧ᱾ ᱟᱸᱡᱚᱢ? ᱦᱮᱸ᱾ ᱟᱪᱪᱷᱟ, ᱚᱱᱮ ᱤᱭᱟᱹ ᱫᱚ ᱵᱟᱝ, ᱪᱮᱫ ᱠᱚ ᱢᱮᱛᱟᱜᱼᱟ, ᱚᱱᱮ ᱟᱯᱮ ᱚᱱᱟ ᱨᱩᱱᱤᱠᱟᱛᱟ ᱠᱚᱞᱮᱡᱽ ᱨᱮ, ᱟᱸᱡᱚᱢ ᱥᱮ ᱵᱟᱝ? ᱦᱮᱸ᱾ ᱚᱱᱮ ᱚᱠᱟ ᱫᱚ ᱠᱟᱞᱪᱟᱨᱟᱞ ᱨᱮᱞᱤ ᱛᱟᱦᱮᱸ ᱠᱟᱱ ᱛᱟᱯᱮ ᱠᱚᱞᱮᱡᱽ ᱨᱮᱱᱟᱜ᱾ ᱦᱮᱸ᱾ ᱛᱚ ᱚᱸᱰᱮ ᱨᱮᱞᱤ ᱯᱮ ᱫᱮᱠᱷᱟᱣ ᱠᱮᱫ ᱛᱟᱵᱚᱱ, ᱚᱱᱮ ᱚᱠᱟ ᱫᱚ ᱵᱟᱯᱞᱟ ᱨᱮᱱᱟᱜ᱾ ᱟᱫᱚ ᱡᱚᱛᱚ ᱡᱟᱹᱛᱟᱜ ᱨᱮᱞᱤ ᱜᱮ ᱛᱟᱦᱮᱸ ᱠᱟᱱᱟ ᱵᱟᱝ? ᱦᱮᱸ᱾ ᱟᱪᱪᱷᱟ, ᱱᱚᱰᱮ ᱢᱟ ᱟᱯᱮ ᱢᱟ ᱚᱱᱮ ᱚᱱᱟ ᱛᱷᱚᱲᱟ ᱥᱟᱡᱟᱣ ᱵᱟᱝ ᱧᱮᱞ ᱠᱟᱱᱟ᱾ ᱟᱫᱚ ᱟᱯᱮ ᱥᱟᱱᱛᱟᱞᱟᱜ ᱤᱭᱟᱹ ᱯᱮ ᱫᱮᱠᱷᱟᱣ ᱟᱠᱟᱫ ᱛᱟᱵᱚᱱᱟ, ᱛᱚ ᱚᱸᱰᱮ ᱵᱟᱹᱦᱩ ᱠᱩᱲᱤ ᱡᱟᱶᱟᱭ ᱠᱚᱲᱟ ᱫᱚ ᱚᱠᱟ ᱞᱮᱠᱟ ᱯᱮ ᱰᱨᱮᱥ ᱦᱚᱪᱚ ᱠᱮᱫ ᱠᱤᱱ ᱛᱟᱵᱚᱱᱟ? ᱚᱱᱟ ᱠᱟᱹᱴᱤᱡ ᱮᱢ ᱞᱟᱹᱭ ᱠᱮᱭᱟ ᱵᱚᱞᱮ ᱛᱷᱚᱲᱟ, ᱪᱮᱫ ᱞᱮᱠᱟᱛᱮ ᱚᱱᱠᱟ ᱦᱩᱭᱱᱟ? ᱪᱮᱫ ᱞᱮᱠᱟᱛᱮ ᱚᱱᱠᱟ ᱦᱩᱭᱱᱟ? ᱦᱩᱸ, ᱦᱩᱸ᱾ ᱥᱟᱱᱛᱟᱞ ᱤᱭᱟᱹ ᱨᱮ ᱵᱟᱯᱞᱟ ᱵᱤᱦᱟᱹ ᱨᱮᱫᱚ ᱚᱱᱠᱟ ᱠᱚ ᱰᱨᱮᱥᱚᱜᱼᱟ, ᱚᱱᱮ ᱵᱟᱹᱦᱩ ᱠᱩᱲᱤ ᱯᱮ ᱤᱭᱟᱹ ᱟᱠᱟᱫ ᱠᱚ ᱛᱟᱵᱚᱱ, ᱵᱟᱹᱦᱩ ᱠᱩᱲᱤ ᱡᱟᱶᱟᱭ ᱠᱚᱲᱟ ᱚᱠᱟ ᱫᱚ ᱰᱨᱮᱥ ᱠᱤᱱ ᱞᱟᱫᱮ ᱦᱚᱪᱚ ᱟᱠᱟᱫ ᱠᱤᱱ ᱛᱟᱵᱚᱱ ᱯᱮ᱾ ᱦᱮᱸ? ᱟᱞᱮ ᱫᱚ ᱚᱱᱟ ᱫᱚ ᱚᱱᱟ ᱞᱮᱠᱟ ᱫᱚ ᱵᱟᱞᱮ ᱤᱭᱟᱹ ᱠᱟᱫᱟ᱾ ᱟᱞᱮ ᱫᱚ ᱡᱮᱭᱥᱮ ᱠᱤ ᱟᱞᱮ ᱫᱚ ᱠᱷᱨᱤᱥᱴᱟᱱ ᱵᱟᱯᱞᱟ ᱞᱮ ᱫᱮᱠᱷᱟᱣ ᱠᱟᱫᱟ ᱛᱚ᱾ ᱟᱨᱮ, ᱟᱯᱮ ᱢᱟ ᱥᱟᱱᱛᱟᱞᱟᱜ ᱤᱭᱟᱹ ᱯᱮ ᱫᱮᱠᱷᱟᱣ ᱟᱠᱟᱫ ᱛᱟᱵᱚᱱᱟ, ᱠᱷᱨᱤᱥᱴᱟᱱ ᱵᱟᱯᱞᱟ ᱫᱚ ᱪᱤᱠᱟᱛᱮ ᱦᱩᱭᱩᱜᱼᱟ ᱚᱸᱰᱮ ᱫᱚ? ᱦᱮᱸ? ᱟᱫᱚ ᱛᱚᱵᱮ ᱠᱷᱨᱤᱥᱴᱟᱱ ᱫᱚ ᱡᱮᱭᱥᱮ ᱠᱤ ᱪᱮᱫ ᱞᱮᱠᱟ, ᱩᱱᱠᱩ ᱫᱚ ᱥᱟᱱᱛᱟᱞ ᱫᱚᱠᱚ ᱵᱟᱝ ᱠᱟᱱᱟ? ᱟᱨᱮ, ᱥᱟᱱᱛᱟᱞ ᱫᱚ ᱚᱠᱟᱴᱟᱜ ᱠᱚ ᱢᱮᱛᱟᱜᱼᱟ, ᱥᱟᱱᱛᱟᱞ ᱵᱟᱯᱞᱟ ᱫᱚ? ᱚᱱᱟ ᱫᱚ ᱫᱷᱚᱨᱚᱢ ᱥᱮᱫ ᱫᱚ ᱪᱤᱠᱟᱛᱮ ᱪᱟᱞᱟᱣ ᱮᱱᱟ ᱚᱸᱰᱮ ᱫᱚ ᱰᱨᱮᱥ ᱫᱚ? ᱥᱟᱱᱛᱟᱞᱟᱜ ᱞᱮᱠ ᱟᱪᱟᱨ ᱚᱠᱟᱴᱟᱜ ᱫᱚ ᱥᱟᱱᱛᱟᱞᱟᱜ ᱴᱨᱮᱰᱤᱥᱚᱱ ᱫᱮᱠᱷᱟᱣ ᱡᱟᱹᱨᱩᱲ᱾ ᱚᱱᱟ ᱫᱚ ᱥᱟᱱᱛᱟᱞᱟᱜ ᱴᱨᱮᱰᱤᱥᱚᱱ ᱰᱨᱮᱥ ᱫᱚ ᱛᱷᱚᱲᱮ ᱠᱟᱱᱟ ᱚᱸᱰᱮ ᱵᱟᱯᱞᱟ ᱨᱮ᱾ ᱡᱮᱭᱥᱮ ᱠᱤ ᱪᱮᱫ ᱵᱚᱞᱮ, ᱩᱱᱤ ᱫᱚ ᱥᱟᱹᱲᱤ ᱜᱮ ᱛᱷᱚᱨᱮ ᱵᱟᱸᱫᱮ ᱠᱟᱫᱟ᱾ ᱚᱱᱠᱟ ᱵᱟᱝ ᱦᱩᱭᱩᱜᱼᱟ᱾ ᱥᱟᱱᱛᱟᱞᱟᱜ ᱚᱠᱟᱴᱟᱜ ᱤᱭᱟᱹ ᱠᱟᱱᱟ, ᱚᱱᱠᱟ ᱫᱮᱠᱷᱟᱣ ᱡᱟᱹᱨᱩᱲᱟ, ᱥᱟᱱᱛᱟᱞᱟᱜ ᱨᱤᱛᱤ ᱱᱤᱛᱤ᱾ ᱦᱩᱭᱱᱟ, ᱥᱟᱱᱛᱟᱞ ᱠᱚ ᱤᱥᱟᱹᱭ ᱦᱚᱲ ᱦᱚᱸ ᱢᱮᱱᱟᱜ ᱠᱚᱣᱟ, ᱥᱮ ᱫᱷᱚᱨᱚᱢ ᱠᱚ ᱦᱟᱛᱟᱣ ᱠᱟᱜ, ᱠᱤᱱᱛᱩ ᱚᱱᱠᱟᱱᱟᱜ ᱤᱭᱟᱹ ᱠᱚᱞᱮᱡᱽ ᱤᱭᱟᱹ ᱠᱚᱨᱮ ᱫᱚ ᱚᱠᱟᱴᱟᱜ ᱫᱚ ᱟᱥᱚᱞ ᱥᱟᱱᱛᱟᱞᱟᱜ ᱴᱨᱮᱰᱤᱥᱚᱱᱟᱞ ᱤᱭᱟᱹ, ᱚᱱᱟ ᱩᱫᱩᱜ ᱥᱚᱫᱚᱨ ᱡᱟᱹᱨᱩᱲᱟ ᱵᱟᱝ? ᱡᱮᱭᱥᱮ ᱠᱤ ᱟᱞᱮ ᱫᱚ ᱚᱱᱟ ᱥᱟᱨ ᱫᱚ ᱢᱚᱡᱽ ᱜᱮᱞᱮ ᱯᱩᱥᱴᱟᱹᱣ ᱠᱟᱜ ᱠᱚᱜᱮᱭᱟ, ᱵᱚᱞᱮ ᱱᱚᱣᱟ ᱫᱚ ᱥᱟᱱᱛᱟᱞᱟᱜ ᱤᱥᱟᱹᱭ ᱛᱮᱱᱟᱜ ᱵᱟᱯᱞᱟ ᱠᱟᱱ ᱛᱟᱞᱮᱭᱟ᱾ ᱦᱳᱭ, ᱚᱱᱟ ᱫᱚ ᱚᱱᱠᱟᱱᱟᱜ ᱡᱟᱭᱜᱟ ᱨᱮᱫᱚ ᱵᱟᱝ ᱩᱫᱩᱜ ᱡᱟᱹᱨᱩᱲᱟ ᱥᱟᱱᱛᱟᱞᱟᱜ ᱤᱥᱟᱹᱭ ᱫᱚ᱾ ᱚᱠᱟᱴᱟᱜ ᱫᱚ ᱥᱟᱱᱛᱟᱞ, ᱦᱮᱸ᱾ ᱡᱚᱛᱚ ᱦᱚᱲ ᱜᱮᱵᱚᱱ ᱥᱟᱱᱛᱟᱲ ᱠᱟᱱ ᱜᱮᱭᱟ᱾ ᱥᱟᱱᱛᱟᱞ ᱫᱚᱵᱚᱱ ᱥᱟᱱᱛᱟᱞ ᱠᱟᱱ ᱜᱮᱭᱟ, ᱠᱤᱱᱛᱩ ᱱᱚᱝᱠᱟᱱᱟᱜ ᱡᱟᱭᱜᱟ ᱨᱮᱫᱚ, ᱢᱟᱱᱮ, ᱚᱠᱟᱴᱟᱜ ᱫᱚ ᱥᱟᱱᱛᱟᱞ ᱥᱟᱞᱟᱜ ᱡᱚᱲᱟᱣ, ᱥᱟᱱᱛᱟᱞ ᱫᱚ ᱚᱠᱚᱭ, ᱥᱟᱱᱛᱟᱞᱟᱜ ᱨᱤᱛᱤ ᱱᱤᱛᱤ ᱫᱚ ᱚᱠᱟᱴᱟᱜ ᱠᱟᱱᱟ, ᱨᱤᱛᱤ ᱱᱤᱛᱤ, ᱚᱱᱟ ᱞᱮᱠᱟᱛᱮ ᱤᱭᱟᱹᱭ ᱡᱟᱹᱨᱩᱲᱟ, ᱚᱸᱰᱮ ᱫᱚ ᱩᱫᱩᱜ ᱥᱚᱫᱚᱨ ᱡᱟᱹᱨᱩᱲᱟ᱾ ᱛᱤᱦᱤᱧ ᱢᱮᱪᱚᱜ ᱫᱚ ᱛᱷᱚᱨ, ᱢᱮᱪᱚᱜ ᱦᱚᱸ ᱤᱥᱟᱹᱭ ᱦᱚᱲ ᱢᱮᱱᱟᱜ ᱠᱚᱣᱟ, ᱠᱤᱱᱛᱩ ᱢᱮᱪᱚᱜ ᱦᱚᱸ ᱚᱱᱠᱟ ᱜᱮᱠᱚ ᱰᱨᱮᱥᱚᱜᱼᱟ, ᱠᱤᱱᱛᱩ ᱢᱮᱪᱚᱜ ᱫᱚ ᱛᱷᱚᱨ ᱚᱱᱠᱟ ᱫᱚ ᱴᱨᱮᱰᱤᱥᱚᱱ ᱫᱚ ᱵᱟᱠᱚ ᱫᱮᱠᱷᱟᱣ ᱫᱟ᱾ ᱢᱮᱪᱚᱜ ᱨᱮᱱ ᱦᱚᱸ ᱢᱮᱱᱟᱜ ᱠᱚᱜᱮᱭᱟ ᱤᱥᱟᱹᱭ ᱦᱚᱲ ᱥᱮ ᱤᱭᱟᱹ ᱠᱚ, ᱛᱚ ᱢᱮᱪᱚᱜ ᱫᱚ ᱵᱟᱠᱚ, ᱚᱱᱠᱟᱱᱟᱜ ᱤᱭᱟᱹ ᱫᱚ ᱵᱟᱠᱚ ᱤᱭᱟᱹᱭᱮᱫᱟ᱾ ᱩᱱᱠᱩ ᱫᱚ ᱚᱠᱟᱴᱟᱜ ᱵᱚᱰᱚ, ᱚᱠᱟ ᱫᱚ ᱤᱭᱟᱹ ᱢᱮᱱᱟᱜ ᱛᱟᱠᱚ ᱠᱟᱞᱪᱟᱨ, ᱚᱱᱟ ᱜᱮᱠᱚ ᱩᱫᱩᱜ ᱥᱚᱫᱚᱨ ᱮᱫᱟ᱾ ᱛᱷᱚᱲᱟ ᱜᱟᱱ ᱚᱱᱟᱜᱮ ᱵᱩᱡᱷᱟᱹᱣ ᱫᱚᱨᱠᱟᱨ ᱛᱟᱦᱮᱸ ᱠᱟᱱᱟ᱾ ᱟᱫᱚ ᱪᱮᱫ ᱞᱮᱠᱟ ᱯᱮ ᱦᱩᱫᱤᱥ ᱠᱟᱛᱮ ᱯᱮ ᱱᱚᱝᱠᱟᱱᱟᱜ ᱯᱮ ᱠᱟᱹᱢᱤ ᱟᱠᱟᱫᱼᱟ? ᱮᱠᱫᱚᱢ ᱵᱟᱹᱲᱤᱡ ᱵᱟᱝ ᱦᱩᱭ ᱠᱟᱱᱟ, ᱮᱠᱫᱚᱢ ᱥᱚᱢᱟᱡᱽ ᱨᱮ ᱟᱹᱰᱤ ᱵᱟᱹᱲᱤᱡ ᱯᱮ ᱠᱟᱹᱢᱤ ᱟᱠᱟᱫᱼᱟ ᱱᱤᱭᱟᱹ᱾ ᱛᱚ ᱯᱩᱨᱟᱹ ᱵᱷᱟᱭᱨᱟᱞ ᱠᱟᱱᱟ ᱱᱤᱭᱟᱹ ᱜᱚᱴᱟ ᱫᱤᱥᱚᱢ᱾ ᱟᱫᱚ ᱚᱠᱚᱭ ᱠᱚᱣᱟᱜ ᱦᱩᱫᱤᱥ ᱛᱮ ᱪᱮᱫ ᱞᱮᱠᱟ ᱯᱮ ᱤᱭᱟᱹ ᱠᱮᱫᱟ? ᱱᱤᱭᱟᱹ ᱫᱚ ᱮᱠᱫᱚᱢ ᱢᱚᱡᱽ ᱵᱟᱝ᱾ ᱟᱞᱮ ᱦᱚᱸ ᱱᱚᱛᱮ ᱢᱤᱫᱴᱮᱡ ᱦᱟᱱᱟ ᱡᱚᱱᱚᱛᱟ ᱠᱚᱞᱮᱡᱽ ᱨᱮ ᱱᱚᱝᱠᱟᱱᱟᱜ ᱜᱮ ᱨᱮᱞᱤ ᱛᱟᱦᱮᱸ ᱠᱟᱱᱟ ᱪᱟᱞᱟᱣᱮᱱ ᱵᱚᱪᱷᱚᱨ᱾ ᱛᱚ ᱚᱸᱰᱮ ᱦᱚᱸ ᱡᱚᱛᱚ ᱤᱥᱟᱹᱭ ᱵᱤᱫᱤᱱ ᱠᱚ ᱡᱚᱛᱚ ᱢᱤᱞᱟᱹᱣ ᱠᱟᱛᱮ ᱜᱮ ᱤᱭᱟᱹ ᱦᱩᱭ ᱞᱮᱱᱟ ᱨᱮᱞᱤ᱾ ᱛᱚ ᱚᱸᱰᱮ ᱫᱚ ᱛᱷᱚᱨ ᱱᱚᱝᱠᱟ ᱫᱚ ᱱᱟᱜ ᱫᱚ ᱥᱚᱫᱚᱨ ᱵᱟᱝ ᱦᱩᱭ ᱞᱮᱱᱟ᱾ ᱟᱞᱮ ᱫᱚ ᱡᱮᱭᱥᱮ ᱠᱤ ᱱᱚᱸᱰᱮ ᱫᱚ ᱵᱟᱹᱱᱩᱜ ᱠᱚᱣᱟ ᱢᱮᱨᱚᱢ ᱥᱚᱢᱟᱡᱽ ᱨᱮ, ᱛᱚᱵᱮ ᱟᱞᱮ ᱫᱚ ᱚᱦᱚᱞᱮ ᱵᱟᱸᱫᱮ ᱠᱮᱭᱟ ᱛᱚ ᱚᱱᱟ ᱫᱚ᱾ ᱦᱳᱭ, ᱚᱱᱟ ᱵᱟᱸᱫᱮ ᱡᱟᱹᱨᱩᱲᱟ᱾ ᱪᱮᱫᱟᱜ ᱞᱮ ᱥᱟᱱᱛᱟᱞᱟᱜ ᱵᱟᱸᱫᱮᱭᱟ ᱟᱞᱮ ᱫᱚ? ᱟᱞᱮ ᱢᱟᱞᱮ ᱵᱟᱝ ᱠᱟᱱ ᱜᱮ, ᱟᱫᱚ ᱚᱱᱟ ᱵᱟᱝ ᱠᱟᱱ, ᱛᱚᱵᱮ ᱵᱟᱝ ᱠᱟᱱ ᱠᱷᱟᱡ, ᱵᱟᱸᱫᱮ ᱵᱟᱝ ᱜᱟᱱᱚᱜ ᱠᱷᱟᱡ, ᱚᱱᱠᱟᱱᱟᱜ ᱫᱚ ᱵᱟᱠᱚ ᱤᱭᱟᱹᱭᱟ, ᱵᱟᱠᱚ ᱫᱮᱠᱷᱟᱣᱟ᱾ ᱵᱟᱝ ᱫᱮᱠᱷᱟᱣ ᱞᱮᱠᱷᱟᱡ ᱜᱮ ᱵᱩᱜᱤᱜᱼᱟ᱾ ᱟᱫᱚ ᱚᱱᱟ ᱢᱟᱞᱮ ᱞᱟᱹᱭ ᱠᱟᱜ ᱟᱞᱮ ᱫᱚ ᱡᱮ ᱱᱚᱣᱟ ᱫᱚ ᱤᱥᱟᱹᱭ ᱨᱮᱱᱟᱜ ᱵᱟᱯᱞᱟ ᱠᱟᱱ ᱛᱟᱞᱮᱭᱟ᱾ ᱦᱳᱭ, ᱛᱚᱵᱮ ᱤᱥᱟᱹᱭ ᱵᱟᱯᱞᱟ ᱠᱷᱟᱡ ᱫᱚ ᱱᱚᱰᱮ ᱚᱱᱟ ᱥᱟᱱᱛᱟᱞ ᱠᱚ ᱪᱮᱫ ᱠᱚ ᱚᱱᱟ ᱠᱚᱫᱚ ᱵᱟᱝ ᱫᱮᱠᱷᱟᱣ ᱡᱟᱹᱨᱩᱲ ᱛᱟᱦᱮᱸ ᱠᱟᱱᱟ᱾ ᱟᱫᱚ ᱤᱥᱟᱹᱭ ᱫᱚ ᱛᱚᱵᱮ ᱥᱟᱱᱛᱟᱞ ᱫᱚᱠᱚ ᱵᱟᱝ ᱠᱟᱱ ᱛᱮ ᱵᱚᱞᱮ? ᱵᱟᱝ ᱠᱟᱱᱟ ᱠᱚ, ᱥᱟᱱᱛᱟᱞᱟᱜ ᱤᱭᱟᱹ ᱫᱚ ᱡᱩᱫᱟᱹ ᱜᱮᱭᱟ᱾ ᱤᱥᱟᱹᱭ ᱟᱹᱰᱤ ᱫᱤᱱ ᱨᱮᱭᱟᱜ ᱠᱟᱛᱷᱟ ᱫᱚ ᱵᱟᱝ ᱠᱟᱱᱟ, ᱚᱱᱟ ᱫᱚ ᱥᱟᱱᱛᱟᱞ ᱠᱚᱞᱮ ᱫᱮᱠᱷᱟᱣ ᱠᱟᱫᱟ᱾ ᱟᱫᱚ ᱵᱚᱞᱮ ᱚᱱᱟᱛᱮ ᱵᱚᱞᱮ ᱚᱱᱟ ᱯᱩᱸᱰᱟᱜ ᱠᱤᱱ ᱦᱚᱨᱚᱜ ᱠᱮᱫ ᱛᱮᱜᱮ ᱵᱚᱞᱮ ᱦᱳᱭ, ᱚᱸᱰᱮ ᱱᱚᱰᱮ ᱤᱥᱟᱹᱭ ᱜᱮ ᱚᱞ ᱡᱳᱨ ᱛᱟᱦᱮᱸ ᱠᱟᱱᱟ, ᱱᱤᱭᱟᱹ ᱫᱚ ᱤᱥᱟᱹᱭᱟᱜ ᱵᱟᱯᱞᱟ ᱠᱟᱱᱟ ᱱᱚᱝᱠᱟ ᱢᱮᱱᱛᱮ᱾ ᱱᱚᱝᱠᱟ ᱵᱟᱠᱚ ᱤᱭᱟᱹᱭᱟ, ᱱᱚᱝᱠᱟ ᱤᱭᱟᱹ ᱜᱟᱹᱞᱛᱤ ᱟᱞᱚᱯᱮ ᱜᱟᱹᱞᱛᱤ ᱵᱟᱲᱟᱭᱟ᱾ ᱵᱟᱝ ᱜᱟᱱᱚᱜ ᱠᱷᱟᱡ ᱵᱟᱯᱞᱟ ᱤᱭᱟᱹ ᱜᱮ ᱵᱟᱯᱮ ᱫᱮᱠᱷᱟᱣ ᱠᱮᱭᱟ, ᱯᱮ ᱞᱟᱹᱭ ᱠᱮᱠᱚᱣᱟ᱾ ᱥᱟᱱᱛᱟᱞᱟᱜ ᱵᱟᱯᱞᱟ ᱚᱠᱟ ᱞᱮᱠᱟ ᱦᱩᱭᱩᱜᱼᱟ ᱡᱟᱹᱨᱩᱲᱟ, ᱚᱠᱟ ᱞᱮᱠᱟ ᱵᱟᱝ᱾ ᱟᱨᱮ, ᱚᱱᱟ ᱢᱟᱧ ᱞᱟᱹᱭᱟᱫ ᱢᱮ, ᱟᱞᱮ ᱫᱚᱞᱮ ᱞᱟᱹᱭ ᱵᱩᱡᱷᱟᱹᱣᱟᱫ ᱠᱚᱣᱟ ᱡᱮ ᱥᱟᱱᱛᱟᱞ ᱠᱷᱨᱤᱥᱴᱟᱱ ᱠᱚ ᱱᱚᱝᱠᱟ ᱠᱚ ᱵᱟᱯᱞᱟᱜᱼᱟ᱾ ᱥᱟᱱᱛᱟᱞ ᱠᱷᱨᱤᱥᱴᱟᱱ ᱫᱚ ᱵᱟᱝ, ᱥᱟᱱᱛᱟᱞ ᱠᱷᱨᱤᱥᱴᱟᱱ ᱢᱮᱪᱚᱜ ᱦᱚᱸ ᱱᱚᱝᱠᱟ ᱜᱮᱠᱚ ᱰᱨᱮᱥᱚᱜᱼᱟ᱾ ᱢᱮᱪᱚᱜ ᱵᱟᱢ ᱧᱮᱞ ᱵᱟᱲᱟ ᱟᱠᱟᱫ ᱠᱚᱣᱟ? ᱚᱱᱟ ᱫᱚ ᱩᱱᱠᱩᱣᱟᱜ ᱫᱚ ᱵᱟᱞᱮ ᱵᱟᱰᱟᱭᱟ᱾ ᱵᱟᱰᱟᱭ ᱫᱚ, ᱱᱤᱭᱟᱹ ᱰᱨᱮᱥ ᱢᱟ ᱤᱭᱟᱹ ᱠᱚ, ᱢᱮᱪᱚᱜ ᱤᱥᱟᱹᱭ ᱦᱚᱸᱠᱚ ᱱᱚᱝᱠᱟ ᱜᱮᱠᱚ ᱰᱨᱮᱥᱚᱜ᱾ ᱛᱚ ᱚᱠᱟᱴᱷᱮᱡ ᱱᱤᱭᱟᱹ ᱫᱚ ᱚᱱᱠᱟ ᱫᱚ ᱯᱟᱲᱟᱣᱱᱟ? ᱱᱤᱭᱟᱹ ᱫᱚ ᱥᱟᱱᱛᱟᱞ ᱵᱟᱯᱞᱟ ᱞᱮᱠᱟ ᱫᱚᱯᱮ ᱥᱚᱫᱚᱨ ᱠᱮᱫᱟ᱾ ᱦᱮᱸ? ᱢᱮᱪᱚᱜ ᱦᱚᱪᱚᱝ ᱱᱚᱝᱠᱟ ᱜᱮᱠᱚ ᱰᱨᱮᱥᱚᱜ᱾ ᱛᱚ ᱩᱱᱠᱩ ᱫᱚ ᱥᱟᱹᱲᱤ ᱠᱚ ᱵᱟᱸᱫᱮᱭᱮᱫ ᱛᱮ ᱱᱤᱛᱚᱜ ᱫᱚ? ᱪᱮᱫ ᱵᱟᱠᱚ ᱢᱮᱱ, ᱠᱳᱴ ᱥᱩᱴ ᱠᱚ ᱦᱚᱨᱚᱜ ᱫᱟ ᱠᱚᱲᱟ ᱦᱚᱲ᱾ ᱟᱨ ᱠᱳᱴ ᱦᱚᱨᱚᱜ ᱨᱮᱭᱟᱜ ᱫᱚ ᱜᱚᱴᱟ ᱵᱟᱯᱞᱟ ᱨᱮᱜᱮ ᱪᱚᱝ ᱠᱚ ᱦᱚᱨᱚᱜ ᱮᱫ ᱠᱟᱱ᱾ ᱦᱚᱨᱚᱜ ᱮᱫ ᱠᱟᱱ᱾ ᱥᱟᱱᱛᱟᱞ ᱫᱚ ᱛᱷᱚᱨ ᱵᱟᱠᱚ ᱦᱚᱨᱚᱜᱟ ᱚᱱᱠᱟ ᱫᱚ᱾ ᱪᱮᱫᱟᱜ ᱵᱟᱭ ᱦᱚᱨᱚᱜ ᱫᱟ? ᱚᱠᱟ ᱨᱮᱠᱚ ᱦᱚᱨᱚᱜᱟ? ᱪᱮᱫᱟᱜ ᱵᱟᱯᱞᱟ ᱨᱮ ᱵᱟᱠᱚ ᱦᱚᱨᱚᱜ ᱫᱟ ᱵᱚᱞᱮ? ᱚᱱᱟ ᱤᱥᱟᱹᱭ ᱤᱭᱟᱹ ᱨᱮᱠᱚ ᱦᱚᱨᱚᱜ ᱫᱟ᱾ ᱚᱠᱟ ᱴᱷᱮᱡ ᱱᱤᱭᱟᱹ ᱫᱚ ᱤᱭᱟᱹ ᱫᱚ ᱢᱮᱱᱟᱜᱼᱟ? ᱥᱟᱱᱛᱟᱞ ᱤᱭᱟᱹ ᱫᱚᱯᱮ ᱵᱟᱲᱟᱭ ᱠᱟᱜᱼᱟ ᱥᱮ ᱵᱟᱝ? ᱥᱟᱱᱛᱟᱞᱟᱜ ᱯᱷᱮᱥᱴᱤᱵᱮᱞ ᱫᱚ ᱪᱮᱫ ᱯᱮ ᱚᱞ ᱫᱟ ᱛᱚᱵᱮ? ᱟᱯᱮ ᱫᱚ ᱪᱮᱫ ᱤᱭᱟᱹ ᱢᱟᱨᱟᱝ ᱫᱤᱱ ᱥᱮ ᱪᱮᱫ ᱵᱚᱞᱮ? ᱤᱭᱟᱹ ᱛᱮᱠᱚ ᱫᱮᱠᱷᱟᱣ ᱦᱚᱪᱚ ᱯᱮ ᱠᱷᱟᱡ, ᱟᱯᱮᱭᱟᱜ ᱯᱷᱮᱥᱴᱤᱵᱮᱞ ᱫᱚ ᱪᱮᱫ ᱠᱟᱱᱟ ᱠᱚ ᱠᱩᱞᱤ ᱯᱮ ᱠᱷᱟᱡ ᱫᱚ ᱠᱚᱞᱮᱡᱽ ᱨᱮ, ᱟᱪᱪᱷᱟ, ᱪᱮᱫ ᱯᱮ ᱞᱟᱹᱭ ᱠᱮᱭᱟ? ᱢᱟᱨᱟᱝ ᱫᱤᱱ? ᱯᱷᱮᱥᱴᱤᱵᱮᱞ, ᱥᱟᱱᱛᱟᱞ ᱡᱟᱹᱛᱟᱜ ᱢᱤᱫᱴᱮᱱ ᱞᱟᱹᱴᱩ ᱩᱛᱟᱹᱨ ᱯᱷᱮᱥᱴᱤᱵᱮᱞ ᱥᱮ ᱯᱚᱨᱚᱵᱽ ᱫᱚ ᱪᱮᱫ ᱠᱟᱱ ᱛᱟᱯᱮᱭᱟ? ᱠᱚᱞᱮᱡᱽ ᱨᱮᱠᱚ ᱠᱩᱞᱤ ᱞᱮᱠᱷᱟᱡ ᱫᱚ ᱪᱮᱫ ᱯᱮ ᱞᱟᱹᱭ ᱠᱮᱭᱟ?